ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱣᱟ ᱯᱷᱟᱨᱠᱟ ᱨᱮᱭᱟᱜ ᱞᱟᱜᱟᱛ᱾ ᱯᱷᱟᱨᱠᱟ ᱨᱮᱭᱟᱜ ᱞᱟᱜᱟᱛ ᱠᱟᱛᱮᱫ ᱪᱤᱠᱤ ᱠᱚ ᱨᱮ ᱪᱮᱫ ᱚᱨᱥᱚᱝ ᱯᱟᱲᱟᱜᱼᱟ, ᱚᱱᱟ ᱵᱚᱱ ᱪᱮᱫᱟ᱾ ᱪᱮᱫ ᱞᱮᱠᱟ ᱵᱚᱱ ᱮᱦᱚᱵ ᱞᱮᱜᱮ᱾ ᱱᱚᱰᱮ ᱚᱞ ᱟᱠᱟᱱᱟ ᱚ, ᱚᱜ, ᱚ ᱚᱞ᱾ ᱮᱱᱠᱷᱟᱱ ᱚᱜᱚᱞ ᱱᱚᱣᱟ ᱫᱚᱵᱚᱱ ᱯᱟᱲᱦᱟᱣᱟ᱾ ᱯᱷᱟᱨᱟᱠ ᱯᱷᱟᱨᱟᱠ ᱚᱞ ᱟᱠᱟᱱᱟ, ᱱᱚᱰᱮ ᱯᱷᱟᱨᱠᱟ ᱮᱢ ᱞᱟᱹᱜᱤᱫ ᱜᱮ᱾ ᱟᱫᱚ ᱡᱩᱫᱤ ᱱᱚᱣᱟ ᱢᱤᱫ ᱫᱷᱟᱣ ᱛᱮ ᱯᱟᱲᱦᱟᱣ ᱞᱮᱠᱷᱟᱡ ᱫᱚ ᱚᱜᱚᱞ ᱯᱟᱲᱦᱟᱜᱼᱟ᱾ ᱟᱫᱚ ᱚ, ᱚᱜ, ᱱᱚᱰᱮ ᱛᱟᱹᱯᱩᱜᱚᱜ ᱠᱟᱱᱟ᱾ ᱟᱫᱚ ᱱᱚᱣᱟ ᱛᱟᱹᱯᱩᱜ ᱜᱮ ᱛᱟᱹᱯᱩᱜ ᱚᱪᱚᱭ ᱞᱟᱹᱜᱤᱫ ᱱᱚᱰᱮ ᱯᱷᱟᱨᱠᱟ, ᱪᱮᱫᱟᱜ ᱥᱮ ᱱᱚᱣᱟ ᱫᱚ ᱢᱤᱫᱴᱤᱡ ᱟᱹᱲᱟᱹ ᱨᱮᱱᱟᱜ ᱪᱤᱠᱤ ᱠᱚᱜᱮ ᱠᱟᱱᱟ᱾ ᱮᱱᱠᱷᱟᱱ ᱚ, ᱚᱜ, ᱚᱜ, ᱚ ᱚᱞ, ᱚᱞ, ᱚᱜ ᱚᱞ, ᱱᱚᱝᱠᱟ ᱵᱚᱱ ᱯᱟᱲᱦᱟᱣᱟ᱾ ᱚᱱᱠᱟᱜᱮ ᱚ, ᱚᱜ, ᱚ ᱚᱝ, ᱚᱜᱚᱝ᱾ ᱟᱫᱚ ᱱᱚᱰᱮ ᱛᱟᱹᱯᱩᱜ ᱚᱪᱚᱭ ᱞᱟᱹᱜᱤᱫ ᱜᱮ ᱱᱚᱰᱮ ᱯᱷᱟᱨᱠᱟ᱾ ᱚ, ᱚᱜ, ᱚᱜ, ᱚ ᱚᱝ, ᱚᱝ, ᱚᱜ ᱚᱝ᱾ ᱩ, ᱚᱜ, ᱩᱜ, ᱩ ᱤᱨ, ᱩᱨ, ᱩᱜ ᱩᱨ᱾ ᱱᱚᱰᱮ ᱛᱟᱹᱯᱩᱜᱚᱜ ᱠᱟᱱᱟ, ᱚᱱᱟ ᱛᱟᱹᱯᱩᱜ ᱚᱪᱚᱭ ᱞᱟᱹᱜᱤᱫ ᱜᱮ ᱯᱷᱟᱨᱠᱟ ᱨᱮᱱᱟᱜ ᱞᱟᱜᱟᱛ ᱫᱚ᱾ ᱚᱱᱠᱟᱜᱮ ᱮᱱ ᱚ, ᱚᱜ, ᱚ ᱩᱭ, ᱱᱚᱜᱚᱭ, ᱱᱚᱜᱚᱭ ᱦᱩᱱᱟᱹᱝ ᱯᱟᱲᱦᱟᱜᱼᱟ᱾ ᱟᱫᱚ ᱮᱱ ᱚ, ᱚᱜ, ᱱᱚᱜ, ᱛᱟᱹᱯᱩᱜ ᱚᱪᱚᱭᱮᱱᱟ, ᱛᱟᱹᱯᱩᱜ ᱮᱱᱟ ᱱᱚᱰᱮ᱾ ᱚ ᱩᱭ, ᱚᱭ, ᱱᱚᱜ ᱚᱭ᱾ ᱟᱢ, ᱮ, ᱢᱮ, ᱮᱱ, ᱟ, ᱚᱜ, ᱱᱟᱜ, ᱟ᱾ ᱱᱚᱰᱮ ᱛᱟᱹᱯᱩᱜᱚᱜ ᱠᱟᱱᱟ, ᱚᱱᱟᱛᱮ ᱱᱚᱰᱮ ᱯᱷᱟᱨᱠᱟ᱾ ᱚᱱᱠᱟᱜᱮ ᱤᱧ, ᱩ, ᱧᱩ, ᱚᱛ, ᱩ, ᱚᱜ, ᱛᱩᱜ, ᱟ, ᱧᱩᱛᱩᱜᱼᱟ᱾ ᱠᱮᱫ, ᱟ᱾ ᱟᱠ, ᱮ, ᱩᱫ, ᱠᱮᱫ, ᱟ, ᱠᱮᱫ ᱟ᱾ ᱱᱚᱰᱮ ᱟ, ᱟᱠ, ᱟ, ᱩᱫ, ᱟᱠᱟᱫ, ᱟ᱾ ᱛᱟᱹᱯᱩᱜᱚᱜ ᱠᱟᱱᱟ, ᱚᱱᱟᱛᱮ ᱯᱷᱟᱨᱠᱟ᱾ ᱚᱞ, ᱮ, ᱩᱫ, ᱞᱮᱫ, ᱟ, ᱞᱮᱫ ᱟ, ᱞᱮᱫ ᱟ᱾ ᱟᱠ, ᱮ, ᱚᱴ, ᱮ, ᱟᱡ, ᱠᱮᱴᱮᱡ᱾ ᱠᱮᱴᱮᱡ, ᱱᱚᱰᱮ ᱦᱚᱸ ᱛᱟᱹᱯᱩᱜᱚᱜ ᱠᱟᱱᱟ ᱠᱮᱴᱮᱡ ᱟ᱾ ᱤᱱᱠᱟᱹ ᱵᱟᱭ ᱚᱞ ᱧᱚᱜᱚᱜ ᱠᱟᱱᱟ, ᱠᱮᱴᱮᱡ ᱟ᱾ ᱮᱯ, ᱮ, ᱯᱮ, ᱤᱨ, ᱮ, ᱟᱡ, ᱨᱮᱡ, ᱯᱮ, ᱨᱮᱡ, ᱯᱮᱨᱮᱡ, ᱟ, ᱯᱮᱨᱮᱡ ᱟ᱾ ᱚᱱᱠᱟᱜᱮ ᱮᱥ, ᱟ, ᱥᱟ, ᱤᱨ, ᱮ, ᱟᱡ, ᱨᱮᱡ, ᱥᱟᱨᱮᱡ, ᱟ, ᱥᱟᱨᱮᱡ ᱟ᱾ ᱮᱥ, ᱟ, ᱥᱟ, ᱮᱦ, ᱚ, ᱚᱵ, ᱥᱟᱦᱚᱵ, ᱟ, ᱥᱟᱦᱚᱵ ᱟ᱾ ᱩᱪ, ᱟ, ᱪᱟ, ᱮᱦ, ᱟ, ᱚᱵ, ᱦᱟᱵ, ᱪᱟᱦᱟᱵ ᱟ, ᱪᱟᱦᱟᱵ ᱟ᱾ ᱮᱥ, ᱟ, ᱥᱟ, ᱮᱥ, ᱟ, ᱚᱵ, ᱥᱟ, ᱥᱟᱵ ᱟ, ᱥᱟᱥᱟᱵ ᱟ᱾ ᱚᱱᱠᱟᱜᱮ ᱡᱚᱲᱟ ᱟᱹᱲᱟᱹ ᱠᱚᱨᱮ ᱦᱚᱸᱵᱚᱱ ᱞᱟᱜᱟᱣᱮᱫᱼᱟ, ᱡᱟᱦᱟᱸ ᱞᱮᱠᱟ ᱟᱭᱳ ᱵᱟᱵᱟ, ᱟᱭᱳ ᱵᱟᱵᱟ, ᱚᱱᱟ ᱫᱚ ᱢᱤᱫᱴᱤᱡ ᱟᱹᱲᱟᱹ ᱜᱮᱠᱚ ᱢᱮᱱᱟ᱾ ᱟᱯᱟ ᱵᱟᱨᱮ, ᱟ, ᱮᱯ, ᱟ, ᱟᱯᱟ, ᱚᱵ, ᱟ, ᱤᱨ, ᱮ, ᱨᱮ, ᱵᱟᱨᱮ, ᱟᱯᱟ ᱵᱟᱨᱮ᱾ ᱚᱱᱠᱟᱜᱮ ᱵᱚᱭᱦᱟ ᱢᱤᱥᱤ, ᱟᱜ, ᱟ, ᱚ, ᱟᱜ, ᱥᱟᱨ, ᱤᱥ, ᱟ, ᱮᱨ, ᱤᱨ, ᱥᱟᱨ, ᱟᱜ ᱥᱟᱨ᱾ ᱚᱱᱠᱟᱜᱮ ᱛᱤᱨᱭᱳ ᱵᱟᱱᱟᱢ᱾ ᱟᱨ ᱚᱱᱠᱟᱜᱮ ᱡᱚᱲᱟ ᱟᱹᱲᱟᱹ ᱠᱚᱨᱮ, ᱡᱟᱦᱟᱸ ᱞᱮᱠᱟ ᱛᱚᱱᱚᱲ ᱯᱟᱹᱨᱤᱥ ᱨᱮᱱᱟᱜ ᱟᱹᱲᱟᱹ, ᱦᱤᱸᱥᱤᱫ ᱦᱤᱸᱥᱤᱫ, ᱦᱤᱸᱥᱤᱫ ᱦᱤᱸᱥᱤᱫ ᱛᱟᱞᱟᱨᱮ ᱦᱚᱸ ᱞᱟᱜᱟᱜ ᱜᱮᱭᱟ, ᱯᱚᱲᱚᱭ ᱯᱚᱲᱚᱭ᱾ ᱱᱚᱣᱟ ᱵᱷᱤᱰᱤᱭᱳ ᱨᱮᱫᱚ ᱯᱷᱟᱨᱠᱟ ᱨᱮᱭᱟᱜ ᱞᱟᱜᱟᱛ ᱵᱚᱱ ᱧᱮᱞ ᱠᱮᱜᱼᱟ, ᱚᱠᱟᱨᱮ ᱱᱚᱣᱟ ᱨᱮᱱᱟᱜ ᱵᱮᱵᱚᱦᱟᱨ ᱦᱩᱭᱩᱜᱼᱟ᱾ ᱡᱚᱠᱷᱚᱱ ᱜᱮ ᱛᱟᱹᱯᱩᱜ ᱟᱹᱲᱟᱹ ᱨᱮ ᱛᱟᱹᱯᱩᱜ ᱠᱮᱪᱮᱫ ᱟᱲᱟᱝ ᱛᱟᱹᱯᱩᱜᱚᱜ ᱨᱮᱭᱟᱜ ᱞᱟᱹᱠᱛᱤ ᱛᱟᱦᱮᱱᱟ ᱟᱨ ᱚᱱᱟ ᱛᱚᱸᱜᱮ ᱨᱮ ᱡᱩᱫᱤ ᱨᱟᱦᱟ ᱟᱲᱟᱝ ᱛᱟᱦᱮᱱᱟ, ᱮᱱᱠᱷᱟᱱ ᱫᱚ ᱚᱱᱟ ᱵᱟᱝ ᱛᱟᱹᱯᱩᱜᱚᱜᱼᱟ᱾ ᱟᱫᱚ ᱚᱱᱟ ᱛᱟᱹᱯᱩᱜᱚᱜ ᱞᱟᱹᱜᱤᱫ ᱛᱮᱜᱮ ᱡᱮᱢᱚᱱ ᱛᱮ ᱚᱱᱟ ᱠᱮᱪᱮᱫ ᱟᱲᱟᱝ ᱡᱟᱦᱟᱸ ᱛᱟᱹᱯᱩᱜᱚᱜ ᱠᱟᱱᱟ, ᱚᱱᱟ ᱛᱟᱹᱯᱩᱜᱚᱜ ᱢᱟ, ᱚᱱᱟ ᱠᱷᱟᱹᱛᱤᱨ ᱜᱮ ᱯᱷᱟᱨᱠᱟ ᱫᱚ ᱞᱟᱜᱟᱛᱚᱜᱼᱟ᱾ ᱱᱚᱰᱮ ᱵᱚᱱ ᱧᱮᱞ ᱞᱮᱠᱷᱟᱱ ᱤᱥ, ᱟ, ᱥᱟ, ᱤᱦ, ᱚ, ᱚ, ᱥᱟᱦᱚᱵ᱾ ᱱᱚᱰᱮ ᱛᱟᱹᱯᱩᱜᱚᱜ ᱠᱟᱱᱟ, ᱞᱟᱹᱠᱛᱤ ᱢᱮᱱᱟᱜᱼᱟ, ᱛᱟᱹᱯᱩᱜᱚᱜ ᱨᱮᱱᱟᱜ ᱞᱟᱹᱠᱛᱤ ᱢᱮᱱᱟᱜᱼᱟ᱾ ᱟᱨ ᱱᱚᱰᱮ ᱨᱟᱦᱟ ᱟᱲᱟᱝ ᱟ ᱢᱮᱱᱟᱜᱼᱟ᱾ ᱮᱱᱠᱷᱟᱱ ᱡᱩᱫᱤ ᱨᱟᱦᱟ ᱟᱲᱟᱝ ᱟ ᱟᱨ ᱱᱚᱣᱟ ᱠᱮᱪᱮᱫ ᱟᱲᱟᱝ ᱚᱵ ᱛᱟᱞᱟᱨᱮ ᱚᱱᱟ ᱯᱷᱟᱨᱠᱟ ᱵᱟᱭ ᱛᱟᱦᱮᱱ ᱠᱷᱟᱡ ᱫᱚ ᱱᱚᱝᱠᱟᱜᱼᱟ, ᱥᱟᱦᱚᱵᱟ᱾ ᱮᱱᱠᱷᱟᱱ ᱱᱚᱰᱮ ᱵᱟᱭ ᱛᱟᱹᱯᱩᱜ ᱞᱮᱱᱟ᱾ ᱮᱱᱠᱷᱟᱱ ᱚᱱᱟ ᱛᱟᱹᱯᱩᱜᱚᱜ ᱢᱟ, ᱛᱟᱹᱯᱩᱜᱚᱜ ᱨᱮᱭᱟᱜ ᱞᱟᱹᱠᱛᱤ ᱢᱮᱱᱟᱜᱼᱟ, ᱚᱱᱟ ᱠᱷᱟᱹᱛᱤᱨ ᱱᱚᱰᱮ ᱯᱷᱟᱨᱠᱟ ᱵᱚᱱ ᱞᱟᱜᱟᱣ ᱠᱮᱜᱼᱟ᱾ ᱟᱫᱚ ᱱᱚᱣᱟ ᱯᱷᱟᱨᱠᱟ ᱨᱮᱱᱟᱜ ᱞᱟᱜᱟᱛ ᱪᱮ ᱱᱚᱣᱟ ᱨᱮᱱᱟᱜ ᱞᱟᱹᱠᱛᱤ ᱫᱚ ᱱᱚᱣᱟ ᱠᱟᱱᱟ, ᱡᱟᱦᱟᱸ ᱛᱟᱹᱯᱩᱜ ᱠᱮᱪᱮᱫ ᱟᱲᱟᱝ, ᱛᱟᱹᱯᱩᱜᱚᱜ ᱨᱮᱭᱟᱜ ᱞᱟᱹᱠᱛᱤ ᱢᱮᱱᱟᱜᱼᱟ ᱟᱨ ᱚᱱᱟ ᱛᱚᱸᱜᱮ ᱨᱮ ᱨᱟᱦᱟ ᱟᱲᱟᱝ ᱢᱮᱱᱟᱜᱼᱟ, ᱮᱱᱠᱷᱟᱱ ᱚᱱᱟ ᱠᱤᱱ ᱯᱷᱟᱨᱟᱠ ᱢᱟᱭ, ᱡᱮᱢᱚᱱ ᱛᱮ ᱚᱱᱟ ᱛᱟᱹᱯᱩᱜ ᱠᱮᱪᱮᱫ ᱟᱲᱟᱝ ᱟᱞᱚ ᱯᱟᱨᱦᱟᱲᱚᱜ ᱢᱟ᱾ ᱪᱮᱫ ᱞᱮᱠᱟ ᱱᱚᱣᱟ ᱠᱚᱨᱮ ᱢᱮᱱᱟᱜᱼᱟ, ᱚ, ᱚᱞ, ᱮᱱᱠᱷᱟᱱ ᱱᱚᱰᱮ ᱚᱜᱚᱞ ᱠᱚᱜᱼᱟ ᱦᱩᱱᱟᱹᱝ, ᱱᱚᱰᱮ ᱚᱜᱚᱝ ᱠᱚᱜᱼᱟ ᱦᱩᱱᱟᱹᱝ, ᱚᱱᱠᱟᱜᱮ ᱱᱚᱰᱮ ᱞᱮᱫ ᱟ ᱵᱚᱱ ᱯᱟᱲᱦᱟᱣᱮᱜᱼᱟ, ᱞᱮᱫ ᱟ᱾ ᱡᱩᱫᱤ ᱱᱚᱣᱟ ᱯᱷᱟᱨᱠᱟ ᱵᱟᱭ ᱛᱟᱦᱮᱱᱟ, ᱮᱱᱠᱷᱟᱱ ᱞᱮᱫᱟ ᱦᱩᱭᱩᱜᱼᱟ᱾ ᱚᱱᱠᱟᱜᱮ ᱞᱮᱫᱟ ᱦᱩᱭᱩᱜᱼᱟ, ᱱᱚᱰᱮ ᱟᱠᱟᱫᱟ ᱦᱩᱭᱩᱜᱼᱟ ᱦᱩᱱᱟᱹᱝ, ᱯᱷᱟᱨᱠᱟ ᱵᱟᱝᱠᱷᱟᱱ ᱫᱚ ᱟᱠᱟᱫ ᱟ᱾ ᱮᱱᱠᱷᱟᱱ ᱱᱚᱰᱮ ᱛᱟᱹᱯᱩᱜᱚᱜ ᱨᱮᱱᱟᱜ ᱞᱟᱹᱠᱛᱤ ᱢᱮᱱᱟᱜᱼᱟ᱾ ᱟᱫᱚ ᱯᱷᱟᱨᱠᱟ ᱨᱮᱭᱟᱜ ᱞᱟᱜᱟᱛ ᱫᱚ ᱱᱚᱜᱼᱚ ᱱᱚᱝᱠᱟ᱾ ᱟᱨ ᱚᱱᱟ ᱥᱟᱶ ᱥᱟᱶᱛᱮ ᱛᱤᱱᱟᱹᱜ ᱜᱟᱱ ᱱᱚᱣᱟ ᱤᱭᱟᱹ ᱟᱹᱲᱟᱹ ᱠᱚ ᱢᱮᱱᱟᱜᱼᱟ, ᱡᱟᱦᱟᱸ ᱞᱮᱠᱟ ᱛᱚᱱᱚᱲ ᱯᱟᱹᱨᱤᱥ ᱨᱮᱱᱟᱜ ᱟᱹᱲᱟᱹ, ᱦᱤᱸᱥᱤᱫ ᱦᱤᱸᱥᱤᱫ, ᱱᱚᱣᱟ ᱫᱚ ᱢᱤᱫᱴᱤᱡ ᱟᱹᱲᱟᱹ ᱠᱟᱱ ᱜᱮᱭᱟ, ᱮᱱᱠᱷᱟᱱ ᱚᱱᱟ ᱛᱟᱞᱟ ᱨᱮᱦᱚᱸ ᱯᱷᱟᱨᱠᱟ ᱨᱮᱭᱟᱜ ᱞᱟᱜᱟᱛ ᱫᱚ ᱞᱟᱜᱟᱜᱼᱟ᱾ ᱟᱨ ᱡᱟᱦᱟᱸ ᱞᱮᱠᱟ ᱟᱜᱼᱥᱟᱨ ᱦᱚᱸ ᱢᱤᱫ ᱫᱷᱟᱣ ᱛᱮ ᱢᱮᱱᱮᱜᱼᱟ, ᱚᱱᱟ ᱫᱚ ᱪᱮᱫ ᱠᱚ ᱢᱮᱱᱟ, ᱡᱚᱲᱟ ᱟᱹᱲᱟᱹ ᱪᱮ ᱡᱩᱨᱤ ᱟᱹᱲᱟᱹ ᱠᱟᱱᱟ, ᱮᱱᱠᱷᱟᱱ ᱚᱱᱟ ᱛᱟᱞᱟ ᱨᱮᱦᱚᱸ ᱯᱷᱟᱨᱠᱟ ᱞᱟᱜᱟᱛᱚᱜᱼᱟ᱾ ᱟᱭᱳ ᱵᱟᱵᱟ ᱦᱚᱸ ᱡᱩᱨᱤ ᱟᱹᱲᱟᱹ ᱠᱟᱱᱟ, ᱚᱠᱛᱚ ᱡᱟᱹᱱᱤ ᱱᱚᱣᱟ ᱦᱚᱸᱵᱚᱱ ᱵᱮᱵᱚᱦᱟᱨᱟ, ᱚᱱᱟ ᱛᱟᱞᱟ ᱨᱮᱦᱚᱸ ᱯᱷᱟᱨᱠᱟ ᱨᱮᱭᱟᱜ ᱵᱮᱵᱚᱦᱟᱨ ᱫᱚ ᱦᱩᱭᱩᱜᱼᱟ᱾ ᱟᱫᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫᱮᱜᱼᱟ᱾ ᱥᱟᱱᱟᱢ ᱠᱚ ᱡᱚᱦᱟᱨ᱾